ᱩᱱᱟᱹᱜ ᱞᱮ ᱠᱟᱹᱢᱤᱭᱮᱫᱟ, ᱮᱠᱫᱚᱢ ᱠᱟᱹᱢᱤ ᱠᱟᱹᱢᱤ ᱛᱮ ᱮᱠᱫᱚᱢ ᱨᱳᱡᱽ ᱦᱤᱞᱳᱜ ᱯᱟᱨᱮᱥᱟᱱ, ᱢᱮᱱᱠᱷᱟᱱ ᱟᱞᱮ ᱫᱚ ᱠᱤᱥᱟᱹᱬ ᱜᱮ ᱵᱟᱞᱮ ᱠᱤᱥᱟᱹᱬᱚᱜ ᱠᱟᱱᱟ᱾ ᱥᱟᱹᱨᱤ ᱠᱟᱛᱷᱟ ᱠᱟᱱᱟ ᱥᱮ ᱵᱟᱝ ᱠᱟᱛᱷᱟ? ᱜᱚᱜᱚ ᱦᱚᱲ ᱛᱟᱠᱚ, ᱢᱟᱥᱮ ᱞᱟᱹᱭ ᱯᱮ, ᱟᱯᱮ ᱥᱮᱛᱟᱜ ᱵᱷᱳᱨ 4 ᱵᱟᱡᱮ ᱠᱷᱚᱱ ᱯᱮ ᱵᱮᱨᱮᱫ ᱠᱟᱱᱟ, ᱥᱟᱦᱟᱱ ᱦᱟᱞᱟᱝ, ᱵᱷᱤᱴᱣᱟᱹ ᱦᱟᱞᱟᱝ ᱛᱚ, ᱜᱚᱭᱴᱷᱟ ᱦᱟᱞᱟᱝ ᱛᱚ, ᱛᱤᱱ ᱵᱷᱳᱨ ᱚᱱᱟ ᱠᱚ ᱡᱚᱜᱟᱲ ᱨᱮᱜᱮ ᱵᱚᱱ ᱛᱟᱦᱮᱱ ᱠᱟᱱᱟ᱾ ᱮᱱᱨᱮᱦᱚᱸ ᱤᱱᱠᱟ ᱜᱮ ᱦᱮᱱᱟᱜ ᱵᱚᱱᱟ ᱥᱛᱷᱤᱛᱤ᱾ ᱪᱤᱠᱟᱹᱛᱮ ᱩᱱᱟᱹᱜ ᱵᱚᱱ ᱠᱟᱹᱢᱤᱭᱮᱫᱟ, ᱪᱤᱠᱟᱹᱛᱮ ᱵᱟᱵᱚᱱ ᱠᱤᱥᱟᱹᱬᱚᱜ ᱠᱟᱱᱟ? ᱪᱤᱠᱟ ᱟᱵᱚ ᱜᱚᱜᱚ ᱛᱟᱠᱚ ᱥᱮ ᱵᱟᱵᱟ ᱛᱟᱠᱚ, ᱟᱵᱚ ᱪᱤᱠᱟ ᱵᱟᱵᱚᱱ ᱪᱟᱦᱟᱜ ᱠᱟᱱᱟ ᱡᱮ ᱟᱵᱚᱣᱟᱜ ᱢᱤᱫᱴᱮᱱ ᱢᱟᱱ ᱟᱨ ᱥᱚᱢᱢᱟᱱ ᱢᱤᱫᱴᱮᱱ ᱟᱵᱚ ᱵᱚᱱ ᱧᱟᱢ ᱢᱟ? ᱛᱚ ᱢᱟᱱ ᱥᱚᱢᱢᱟᱱ ᱟᱵᱚ ᱪᱤᱠᱟ ᱠᱟᱛᱮ ᱵᱚᱱ ᱧᱟᱢᱟ? ᱦᱟᱺᱰᱤ ᱯᱟᱹᱣᱨᱟᱹ ᱵᱚᱱ ᱧᱩ ᱞᱮᱠᱷᱟᱱ ᱪᱤᱠᱟ ᱢᱟᱱ ᱥᱚᱢᱢᱟᱱ ᱵᱚᱱ ᱧᱟᱢᱟ? ᱦᱟᱺᱰᱤ ᱥᱮ ᱯᱟᱹᱣᱨᱟᱹ ᱵᱚᱱ ᱧᱩ ᱞᱮᱠᱷᱟᱱ ᱪᱤᱠᱟ ᱢᱟᱱ ᱥᱚᱢᱢᱟᱱ ᱟᱵᱚ ᱠᱚ ᱢᱮᱛᱟ ᱵᱚᱱᱟ ᱠᱤ, "ᱵᱷᱟᱹᱭ, ᱟᱹᱰᱤ ᱵᱷᱟᱞᱮ ᱦᱚᱲ ᱠᱟᱱᱟᱢ, ᱟᱢ ᱫᱚ ᱦᱟᱺᱰᱤ ᱯᱟᱹᱣᱨᱟᱹᱢ ᱧᱩᱭᱮᱫᱟ, ᱟᱹᱰᱤ ᱥᱚᱱᱢᱟᱱ ᱦᱚᱲ ᱠᱟᱱᱟᱢ"? ᱦᱟᱺᱰᱤ ᱯᱟᱹᱣᱨᱟᱹ ᱧᱩ ᱦᱚᱲ ᱧᱮᱞ ᱠᱟᱛᱮ ᱦᱚᱲ ᱠᱚ ᱫᱟᱹᱲᱟ, ᱩᱱᱤ ᱥᱟᱶᱛᱮ ᱵᱟᱠᱚ ᱜᱟᱛᱮᱜᱼᱟ᱾ ᱢᱚᱡᱽ ᱦᱚᱲ ᱫᱚ ᱵᱟᱠᱚ ᱜᱟᱛᱮᱜᱼᱟ᱾ ᱦᱟᱨᱟ ᱜᱚᱫᱚᱜ ᱜᱤᱫᱽᱨᱟᱹ ᱥᱠᱩᱞ ᱠᱚ ᱪᱟᱞᱟᱜ ᱠᱟᱱᱟ, ᱥᱠᱩᱞ ᱠᱚ ᱪᱟᱞᱟᱜ ᱠᱟᱱ ᱠᱷᱟᱱ ᱟᱵᱚ ᱥᱠᱩᱞ ᱪᱟᱞᱟᱣ ᱠᱟᱛᱮ ᱟᱵᱚ ᱚᱲᱟᱜ ᱨᱮ ᱦᱮᱡ ᱠᱟᱛᱮ ᱵᱟᱵᱚᱱ ᱠᱩᱞᱤᱭᱮᱫ ᱠᱚᱣᱟ, "ᱦᱮᱸᱫᱟ ᱵᱮᱴᱟ, ᱪᱮᱫ ᱮᱢ ᱯᱟᱲᱦᱟᱜ ᱠᱟᱱᱟ, ᱛᱤᱱᱟᱹᱜ ᱮᱢ ᱯᱟᱲᱦᱟᱣᱱᱟ?" ᱥᱮ ᱚᱲᱟᱜ ᱨᱮ ᱦᱮᱡ ᱯᱟᱲᱦᱟᱜ ᱢᱮ᱾ ᱥᱠᱩᱞ ᱨᱮ ᱛᱤᱱᱟᱹᱜ ᱜᱤᱫᱽᱨᱟᱹ ᱵᱟᱠᱚ ᱯᱟᱲᱦᱟᱜ ᱠᱟᱱᱟ, ᱩᱱᱟᱹᱜ ᱚᱲᱟᱜ ᱨᱮ ᱯᱟᱲᱦᱟᱣ᱾ ᱯᱷᱩᱞᱳ ᱡᱷᱟᱱᱳ ᱭᱳᱡᱚᱱᱟ ᱢᱤᱫᱴᱮᱱ ᱢᱮᱱᱟᱜᱼᱟ᱾ ᱯᱷᱩᱞᱳ ᱡᱷᱟᱱᱳ ᱫᱚ ᱪᱮᱫ ᱠᱟᱱᱟ? ᱚᱱᱟ ᱫᱚ ᱯᱷᱩᱞᱳ ᱡᱷᱟᱱᱳ ᱭᱳᱡᱚᱱᱟ ᱫᱚ ᱠᱟᱱᱟ ᱡᱮ ᱦᱟᱺᱰᱤ ᱯᱟᱹᱣᱨᱟᱹ ᱟᱹᱠᱷᱨᱤᱧ ᱵᱚᱱᱫᱚᱭ ᱯᱮ ᱟᱨ ᱯᱷᱩᱞᱳ ᱡᱷᱟᱱᱳ ᱨᱮᱭᱟᱜ ᱞᱳᱱ ᱮᱢᱚᱜ ᱠᱟᱱᱟ 15,000, 10,000, 15,000, 20,000, 25,000 ᱴᱟᱠᱟ ᱮᱢᱚᱜ ᱠᱟᱱᱟ᱾ ᱚᱱᱟ ᱫᱚ ᱪᱮᱫ ᱞᱟᱹᱜᱤᱫ ᱠᱟᱱᱟ? ᱱᱚᱣᱟ ᱛᱮ ᱯᱩᱸᱡᱤ ᱯᱮ ᱟᱨ ᱱᱚᱣᱟ ᱨᱮ ᱵᱮᱜᱚᱨ ᱵᱮᱭᱟᱡᱽ, ᱢᱟᱱᱮ ᱥᱩᱫ ᱵᱟᱝ ᱞᱟᱜᱟᱜ ᱠᱟᱱᱟ ᱚᱱᱟ ᱨᱮᱫᱚ᱾ 20,000 ᱴᱟᱠᱟᱢ ᱦᱟᱛᱟᱣ ᱠᱟᱜ ᱠᱷᱟᱱ 20,000 ᱴᱟᱠᱟ ᱜᱮ ᱵᱚᱪᱷᱚᱨ ᱫᱤᱱ ᱛᱮ ᱟᱢ ᱚᱱᱟ ᱨᱮ ᱠᱟᱨᱳᱵᱟᱨ ᱠᱟᱛᱮ ᱟᱢ ᱫᱚ ᱨᱩᱣᱟᱹᱲ ᱠᱟᱜ ᱢᱮ᱾ ᱟᱞᱮ ᱫᱚ ᱮᱠᱫᱚᱢ ᱟᱞᱚᱯᱮ ᱢᱮᱱᱟ ᱡᱮ ᱱᱩᱠᱩ ᱫᱚ ᱵᱷᱟᱥᱚᱱ ᱞᱟᱹᱜᱤᱫ ᱠᱚ ᱦᱮᱡ ᱟᱠᱟᱱᱟ, ᱵᱷᱟᱥᱚᱱ ᱞᱟᱹᱜᱤᱫ ᱫᱚ ᱵᱟᱞᱮ ᱦᱮᱡ ᱟᱠᱟᱱᱟ᱾ ᱟᱞᱮ ᱫᱚ ᱟᱯᱮ ᱥᱟᱶᱛᱮ ᱜᱟᱞᱢᱟᱨᱟᱣ ᱟᱨ ᱟᱯᱮᱭᱟᱜ ᱡᱮ ᱥᱚᱢᱚᱥᱥᱟ ᱢᱮᱱᱟᱜ ᱛᱟᱯᱮᱭᱟ, ᱚᱱᱟ ᱥᱚᱢᱚᱥᱥᱟ ᱮᱠᱫᱚᱢ ᱱᱤᱥᱪᱤᱛ ᱨᱩᱯ ᱛᱮ ᱟᱞᱮ ᱱᱚᱰᱮ ᱞᱮ ᱦᱮᱡ ᱟᱠᱟᱱᱟ ᱱᱟᱥᱟ ᱢᱩᱠᱛᱤ ᱚᱵᱷᱤᱭᱟᱱ ᱞᱟᱹᱭ ᱠᱟᱛᱮ᱾ ᱛᱚ ᱱᱟᱥᱟ ᱢᱩᱠᱛᱤ ᱚᱵᱷᱤᱭᱟᱱ ᱟᱞᱮ ᱛᱚᱵᱮ ᱜᱮ ᱥᱚᱯᱷᱚᱞ ᱦᱩᱭᱩᱜ ᱛᱟᱞᱮᱭᱟ ᱡᱚᱵ ᱟᱯᱮ ᱟᱞᱮ ᱯᱮ ᱜᱚᱲᱚ ᱟᱞᱮᱭᱟ᱾ ᱟᱫᱚ ᱚᱞᱚᱜ ᱯᱟᱲᱦᱟᱜ ᱵᱚᱱ ᱛᱚᱵᱮ ᱛᱚ ᱩᱱᱠᱩ ᱜᱤᱫᱽᱨᱟᱹ ᱠᱚ ᱞᱟᱦᱟ ᱥᱮᱫ ᱠᱚ ᱛᱟᱲᱟᱢ ᱛᱟᱵᱚᱱᱟ᱾ ᱟᱫᱚ ᱚᱞᱚᱜ ᱯᱟᱲᱦᱟᱜ ᱥᱮᱫ ᱢᱟ ᱮᱠᱫᱚᱢ ᱟᱵᱚ ᱢᱟ ᱫᱷᱮᱭᱟᱱ ᱜᱮ ᱵᱟᱵᱚᱱ ᱫᱷᱮᱭᱟᱱᱮᱫ ᱠᱚ ᱜᱤᱫᱽᱨᱟᱹ ᱢᱟ᱾ ᱟᱡᱛᱮ ᱯᱟᱲᱦᱟᱜ ᱠᱟᱱ ᱠᱷᱟᱱ ᱯᱟᱲᱦᱟᱜ ᱠᱟᱱ ᱜᱮᱭᱟ, ᱵᱟᱝ ᱯᱟᱲᱦᱟᱜ ᱠᱟᱱ ᱠᱷᱟᱱ ᱠᱳᱭ ᱩᱱᱤ ᱩᱯᱚᱨ ᱨᱮ ᱫᱷᱮᱭᱟᱱ ᱵᱟᱹᱱᱩᱜᱼᱟ᱾ ᱟᱨ ᱦᱟᱺᱰᱤ ᱯᱟᱹᱣᱨᱟᱹ ᱡᱩᱫᱤ ᱟᱞᱮ ᱱᱚᱣᱟ ᱚᱵᱷᱤᱭᱟᱱ ᱡᱩᱫᱤ ᱵᱟᱞᱮ ᱪᱟᱞᱟᱣ ᱠᱮᱭᱟ ᱭᱟ ᱵᱟᱞᱮ ᱪᱟᱞᱟᱣᱟ, ᱛᱚ ᱱᱤᱥᱪᱤᱛ ᱨᱩᱯ ᱛᱮᱧ ᱢᱮᱱ ᱫᱟᱲᱮᱭᱟᱜ ᱠᱟᱱᱟ ᱡᱮ 5 ᱵᱚᱪᱷᱚᱨ ᱫᱤᱱ ᱛᱮ ᱟᱵᱚᱨᱮᱱ ᱛᱤᱱᱟᱹᱜ ᱜᱤᱫᱽᱨᱟᱹ ᱯᱤᱫᱽᱨᱟᱹ ᱢᱮᱱᱟᱜ ᱠᱚᱣᱟ, ᱥᱟᱱᱟᱢ ᱦᱟᱺᱰᱤ ᱯᱟᱹᱣᱨᱟᱹ ᱨᱮᱠᱚ ᱮᱠᱫᱚᱢ ᱠᱚ ᱵᱤᱞᱤᱯᱛ ᱩᱛᱟᱹᱨᱚᱜᱼᱟ᱾ ᱦᱟᱺᱰᱤ ᱯᱟᱹᱣᱨᱟᱹ ᱥᱮᱫ ᱜᱮ ᱰᱷᱮᱨ ᱠᱚ ᱪᱟᱞᱟᱜᱼᱟ᱾ ᱦᱟᱨᱟ ᱜᱚᱫᱚᱜ ᱜᱤᱫᱽᱨᱟᱹ, ᱱᱤᱛᱚᱜ ᱦᱟᱨᱟ ᱜᱚᱫᱚᱜ ᱜᱤᱫᱽᱨᱟᱹ ᱥᱠᱩᱞ ᱠᱚ ᱪᱟᱞᱟᱜ ᱠᱟᱱᱟ, ᱥᱠᱩᱞ ᱠᱚ ᱪᱟᱞᱟᱜ ᱠᱟᱱ ᱠᱷᱟᱱ ᱟᱵᱚ ᱥᱠᱩᱞ ᱪᱟᱞᱟᱣ ᱠᱟᱛᱮ ᱟᱵᱚ ᱚᱲᱟᱜ ᱨᱮ ᱦᱮᱡ ᱠᱟᱛᱮ ᱵᱟᱵᱚᱱ ᱠᱩᱞᱤᱭᱮᱫ ᱠᱚᱣᱟ, "ᱦᱮᱸᱫᱟ ᱵᱮᱴᱟ, ᱪᱮᱫ ᱮᱢ ᱯᱟᱲᱦᱟᱜ ᱠᱟᱱᱟ, ᱛᱤᱱᱟᱹᱜ ᱮᱢ ᱯᱟᱲᱦᱟᱣᱱᱟ?" ᱥᱮ ᱚᱲᱟᱜ ᱨᱮ ᱦᱮᱡ ᱯᱟᱲᱦᱟᱜ ᱢᱮ᱾ ᱥᱠᱩᱞ ᱨᱮ ᱛᱤᱱᱟᱹᱜ ᱜᱤᱫᱽᱨᱟᱹ ᱵᱟᱠᱚ ᱯᱟᱲᱦᱟᱜ ᱠᱟᱱᱟ, ᱩᱱᱟᱹᱜ ᱚᱲᱟᱜ ᱨᱮ ᱯᱟᱲᱦᱟᱣ ᱦᱚᱪᱚ ᱠᱚᱯᱮ᱾ ᱟᱨ ᱚᱲᱟᱜ ᱨᱮ ᱜᱤᱫᱽᱨᱟᱹ ᱟᱯᱮ ᱯᱮ ᱟᱹᱪᱩ ᱠᱚᱣᱟ ᱛᱚᱵᱮ, ᱟᱨ ᱵᱟᱝᱠᱷᱟᱱ ᱫᱚ ᱥᱠᱩᱞ ᱠᱚ ᱪᱟᱞᱟᱜ ᱠᱟᱱᱟ, ᱥᱠᱩᱞ ᱨᱮᱢᱟ ᱠᱚ ᱯᱟᱲᱦᱟᱜ ᱠᱟᱱᱟ ᱥᱮ ᱵᱟᱭ ᱯᱟᱲᱦᱟᱜ ᱠᱟᱱᱟ, ᱥᱮ ᱚᱠᱟᱛᱮ ᱪᱟᱞᱟᱜ ᱠᱟᱱᱟ, ᱥᱮ ᱥᱠᱩᱞ ᱦᱚᱸᱭ ᱪᱟᱞᱟᱜ ᱠᱟᱱᱟ ᱥᱮ ᱵᱟᱝ᱾ ᱟᱫᱷᱟ ᱫᱚ ᱱᱚᱝᱠᱟ ᱦᱩᱭᱩᱜ ᱠᱟᱱᱟ ᱡᱮ ᱥᱠᱩᱞ ᱢᱮᱱᱛᱮ ᱠᱚ ᱩᱰᱩᱠᱚᱜ ᱠᱟᱱᱟ ᱟᱨ ᱚᱠᱟ ᱛᱮᱠᱚ ᱪᱟᱞᱟᱜ ᱠᱟᱱᱟ ᱠᱳᱭ ᱯᱟᱛᱟ ᱜᱮ ᱵᱟᱝ᱾ ᱛᱚ ᱱᱚᱣᱟ ᱠᱚ ᱡᱤᱱᱤᱥ ᱨᱮᱭᱟᱜ ᱱᱤᱜᱽᱨᱟᱱᱤ ᱵᱚᱦᱩᱛ ᱡᱟᱹᱨᱩᱨᱤ ᱠᱟᱱᱟ᱾ ᱟᱨ ᱱᱚᱣᱟ ᱠᱚ ᱱᱤᱜᱽᱨᱟᱱᱤ ᱫᱚ ᱚᱠᱚᱭ? ᱜᱚ ᱵᱟᱵᱟ ᱱᱚᱣᱟ ᱫᱚᱠᱚ ᱱᱤᱜᱽᱨᱟᱱᱤᱭᱟ ᱡᱮ ᱜᱤᱫᱽᱨᱟᱹ ᱚᱠᱟᱛᱮ ᱪᱟᱞᱟᱜ ᱠᱟᱱᱟ ᱟᱨ ᱪᱮᱫ ᱮ ᱪᱤᱠᱟᱹᱭᱮᱫ ᱠᱟᱱᱟ ᱜᱤᱫᱽᱨᱟᱹ᱾ ᱟᱫᱚ ᱱᱤᱛᱚᱜ ᱜᱤᱫᱽᱨᱟᱹ ᱠᱚ ᱵᱷᱟᱴᱠᱟᱜ ᱠᱟᱱ ᱛᱟᱵᱚᱱᱟ, ᱮᱴᱟᱜ ᱮᱴᱟᱜ ᱞᱟᱭᱤᱱ ᱠᱚ ᱪᱟᱞᱟᱜ ᱠᱟᱱᱟ᱾ ᱚᱞᱚᱜ ᱯᱟᱲᱦᱟᱣ ᱵᱟᱹᱜᱤ ᱠᱟᱛᱮ ᱱᱤᱛᱚᱜ ᱦᱟᱺᱰᱤ ᱯᱟᱹᱣᱨᱟᱹ ᱥᱮ ᱚᱱᱟ ᱠᱚ ᱢᱮᱱ ᱠᱮᱫ ᱞᱮᱠᱟ, ᱱᱤᱛᱚᱜ ᱥᱤᱵ ᱥᱚᱝᱠᱚᱨ ᱵᱟᱹᱵᱩᱭ ᱢᱮᱱ ᱠᱮᱫ ᱛᱟᱵᱚᱱ ᱞᱮᱠᱟ, ᱰᱷᱮᱨ ᱱᱤᱛᱚᱜ ᱦᱟᱨᱟ ᱜᱚᱫᱚᱜ ᱜᱤᱫᱽᱨᱟᱹ ᱰᱤᱡᱮ ᱰᱟᱱᱥ ᱠᱚ ᱪᱟᱞᱟᱜ ᱠᱟᱱ ᱛᱟᱵᱚᱱᱟ᱾ ᱛᱚ ᱱᱚᱜᱼᱚ ᱱᱚᱣᱟ ᱠᱚ ᱵᱟᱹᱲᱤᱡ ᱡᱤᱱᱤᱥ ᱱᱩᱱᱟᱹᱜ ᱦᱟᱹᱵᱤ ᱠᱟᱱᱟ ᱟᱵᱚᱣᱟᱜ ᱥᱚᱢᱟᱡᱽ ᱨᱮ, ᱚᱱᱟ ᱤᱭᱟᱹᱛᱮ ᱟᱞᱮ ᱱᱤᱛᱚᱜ ᱱᱚᱣᱟ ᱚᱵᱷᱤᱭᱟᱱ ᱪᱟᱞᱟᱣ ᱨᱮᱭᱟᱜ ᱵᱚᱦᱩᱛ ᱡᱚᱨᱩᱨᱤ ᱞᱮ ᱵᱩᱡᱷᱟᱹᱣ ᱠᱮᱫᱟ, ᱡᱮ ᱱᱚᱣᱟ ᱚᱵᱷᱤᱭᱟᱱ ᱪᱟᱞᱟᱣ ᱠᱟᱛᱮ ᱡᱮᱢᱚᱱ ᱟᱵᱚᱨᱮᱱ ᱥᱚᱢᱟᱡᱽ ᱨᱮᱱ ᱦᱚᱲ ᱠᱚ ᱵᱟᱧᱪᱟᱜ ᱛᱟᱵᱚᱱ ᱢᱟ ᱟᱨ ᱚᱞᱚᱜ ᱯᱟᱲᱦᱟᱜ ᱠᱟᱛᱮ ᱥᱚᱢᱟᱡᱽ ᱨᱮ ᱟᱪᱪᱷᱟ ᱟᱪᱪᱷᱟ ᱡᱟᱭᱜᱟ ᱨᱮᱜᱮ ᱡᱮᱢᱚᱱ ᱠᱚ ᱪᱟᱞᱟᱜ ᱛᱟᱵᱚᱱ ᱢᱟ᱾ ᱡᱮᱭᱥᱮ ᱱᱤᱛᱚᱜ ᱢᱤᱱ ᱥᱟᱵᱮ ᱢᱮᱱ ᱠᱮᱫ ᱛᱟᱵᱚᱱᱟ, ᱟᱵᱚᱨᱮᱱ ᱜᱤᱫᱽᱨᱟᱹ ᱜᱮ ᱡᱟᱦᱟᱸᱭ ᱡᱩᱫᱤ ᱢᱤᱫᱴᱮᱱ ᱚᱞᱚᱜ ᱯᱟᱲᱦᱟᱣ ᱠᱟᱛᱮ ᱡᱩᱫᱤ ᱢᱟᱥᱴᱟᱨ ᱜᱮ ᱵᱮᱱᱟᱣᱱᱟ, ᱚᱞᱚᱜ ᱯᱟᱲᱦᱟᱣ ᱠᱟᱛᱮ ᱤᱧᱡᱤᱱᱤᱭᱟᱨ ᱵᱮᱱᱟᱣᱱᱟ, ᱰᱚᱠᱴᱚᱨ ᱵᱮᱱᱟᱣᱱᱟ, ᱣᱟᱹᱠᱤᱞ ᱵᱮᱱᱟᱣᱱᱟ, ᱡᱟᱡᱽ ᱵᱮᱱᱟᱣᱱᱟ, ᱛᱚᱵᱮ ᱠᱷᱟᱱ ᱛᱤᱱᱟᱹᱜ ᱥᱟᱨᱦᱟᱣ ᱨᱮᱭᱟᱜ ᱠᱟᱛᱷᱟ ᱠᱟᱱᱟ᱾ ᱟᱫᱚ ᱚᱞᱚᱜ ᱯᱟᱲᱦᱟᱜ ᱟᱵᱚᱱ ᱛᱚᱵᱮ ᱛᱚ ᱩᱱᱠᱩ ᱜᱤᱫᱽᱨᱟᱹ ᱠᱚ ᱞᱟᱦᱟ ᱥᱮᱫ ᱠᱚ ᱛᱟᱲᱟᱢ ᱛᱟᱵᱚᱱᱟ᱾ ᱟᱫᱚ ᱚᱞᱚᱜ ᱯᱟᱲᱦᱟᱜ ᱥᱮᱫ ᱢᱟ ᱮᱠᱫᱚᱢ ᱟᱵᱚ ᱢᱟ ᱫᱷᱮᱭᱟᱱ ᱜᱮ ᱵᱟᱵᱚᱱ ᱫᱷᱮᱭᱟᱱᱮᱫ ᱠᱚ ᱜᱤᱫᱽᱨᱟᱹ ᱢᱟ᱾ ᱟᱡᱛᱮ ᱯᱟᱲᱦᱟᱜ ᱠᱟᱱ ᱠᱷᱟᱱ ᱯᱟᱲᱦᱟᱜ ᱠᱟᱱ ᱜᱮᱭᱟ, ᱵᱟᱝ ᱯᱟᱲᱦᱟᱜ ᱠᱟᱱ ᱠᱷᱟᱱ ᱠᱳᱭ ᱩᱱᱤ ᱩᱯᱚᱨ ᱨᱮ ᱫᱷᱮᱭᱟᱱ ᱵᱟᱹᱱᱩᱜᱼᱟ᱾ ᱟᱫᱚ ᱚᱱᱟᱛᱮ ᱟᱵᱚᱨᱮᱱ ᱜᱤᱫᱽᱨᱟᱹ ᱠᱚ ᱵᱤᱜᱽᱲᱟᱹᱜ ᱠᱟᱱ ᱛᱟᱵᱚᱱᱟ᱾ ᱮᱴᱟᱜ ᱡᱟᱹᱛᱤ ᱨᱮᱱ ᱜᱤᱫᱽᱨᱟᱹ ᱧᱮᱞ ᱠᱚ ᱛᱟᱵᱚᱱ ᱯᱮ, ᱟᱡ ᱵᱟᱵᱟ ᱡᱩᱫᱤ ᱜᱩᱱᱴᱤ ᱡᱷᱤᱡ ᱟᱠᱟᱫᱟᱭ, ᱛᱚ ᱜᱤᱫᱽᱨᱟᱹ ᱦᱚᱸ ᱥᱠᱩᱞ ᱪᱟᱞᱟᱜ ᱜᱷᱟᱹᱲᱤᱡ ᱫᱚ ᱥᱠᱩᱞ, ᱟᱨ ᱚᱸᱰᱮ ᱠᱷᱚᱱ ᱪᱷᱩᱴᱤᱭᱮᱱ ᱠᱷᱟᱱ ᱩᱱᱤ ᱜᱩᱱᱴᱤ ᱨᱮᱜᱮ ᱩᱱᱤ ᱦᱚᱸᱭ ᱫᱩᱲᱩᱵ ᱠᱟᱭᱟ᱾ ᱟᱡ ᱵᱟᱵᱟ ᱡᱟᱦᱟᱸᱭ ᱠᱟᱹᱢᱤᱭᱮᱫᱟ, ᱩᱱᱤ ᱟᱭᱟᱜ ᱱᱚᱡᱚᱨ ᱨᱮ ᱫᱚᱦᱚᱭᱮᱭᱟ, ᱜᱚ ᱵᱟᱵᱟ ᱱᱚᱡᱚᱨ ᱨᱮ ᱜᱤᱫᱽᱨᱟᱹᱭ ᱫᱚᱦᱚᱭᱮᱭᱟ, ᱡᱮ ᱜᱤᱫᱽᱨᱟᱹ ᱡᱮᱢᱚᱱ ᱮᱴᱟᱜ ᱥᱮᱫ ᱟᱞᱚᱭ ᱵᱷᱟᱴᱠᱟᱜ ᱢᱟ᱾ ᱟᱨ ᱚᱱᱠᱟ ᱜᱮᱠᱚ ᱠᱟᱹᱢᱤᱭᱮᱫ ᱠᱟᱱᱟ᱾ ᱫᱤᱠᱩ ᱠᱚᱫᱚ, ᱜᱤᱫᱽᱨᱟᱹ ᱫᱚ ᱮᱠᱫᱚᱢ ᱵᱤᱡᱽᱱᱮᱥ ᱞᱟᱭᱤᱱ ᱨᱮᱠᱚ ᱪᱟᱞᱟᱜ ᱠᱟᱱᱟ, ᱥᱮ ᱩᱱᱠᱩᱣᱟᱜ ᱜᱚ ᱵᱟᱵᱟᱣᱟᱜ ᱱᱚᱡᱚᱨ ᱨᱮᱠᱚ ᱪᱟᱞᱟᱜ ᱠᱟᱱᱟ, ᱥᱮ ᱜᱚ ᱵᱟᱵᱟᱣᱟᱜ ᱠᱟᱛᱷᱟ ᱩᱱᱠᱩ ᱜᱤᱫᱽᱨᱟᱹ ᱠᱚ ᱟᱸᱡᱚᱢ ᱮᱫᱟ᱾ ᱛᱚ ᱚᱱᱠᱟ ᱜᱮ ᱟᱵᱚ ᱦᱚᱸ ᱱᱤᱛᱚᱜ ᱜᱤᱫᱽᱨᱟᱹ ᱠᱚ ᱚᱞᱚᱜ ᱯᱟᱲᱦᱟᱣ ᱦᱚᱪᱚ ᱠᱟᱛᱮ ᱩᱱᱠᱩ ᱟᱸᱡᱚᱢ ᱦᱚᱪᱚ ᱠᱚ ᱦᱩᱭᱩᱜᱼᱟ, ᱵᱩᱡᱷᱟᱹᱣ ᱦᱚᱪᱚ ᱠᱚ ᱦᱩᱭᱩᱜᱼᱟ᱾ ᱟᱞᱛᱩ ᱯᱷᱟᱞᱛᱩ ᱠᱚ ᱫᱟᱬᱟᱱ ᱠᱟᱱᱟ, ᱱᱚᱝᱠᱟ ᱠᱚ ᱫᱟᱬᱟᱱ ᱠᱟᱱᱟ, ᱮᱠᱫᱚᱢ ᱠᱳᱱᱳ ᱢᱚᱛᱞᱚᱵ ᱜᱮ ᱵᱟᱝ᱾ ᱛᱚ ᱚᱱᱟ ᱤᱭᱟᱹᱛᱮ ᱟᱞᱮ ᱱᱚᱰᱮ ᱟᱯᱮ ᱠᱚ ᱛᱟᱞᱟ ᱨᱮᱞᱮ ᱦᱮᱡ ᱟᱠᱟᱱᱟ, ᱡᱮ ᱟᱞᱮᱭᱟᱜ ᱩᱫᱽᱫᱮᱥᱥᱚ ᱫᱚ ᱚᱱᱟ ᱠᱟᱱᱟ ᱡᱮ ᱟᱵᱚᱣᱟᱜ ᱥᱚᱢᱟᱡᱽ ᱱᱤᱛᱚᱜ ᱛᱟᱭᱚᱢ ᱟᱠᱟᱱ ᱛᱟᱵᱚᱱᱟ᱾ ᱟᱫᱚ ᱚᱱᱟᱛᱮ ᱟᱵᱚ ᱟᱨ ᱚᱞᱚᱜ ᱯᱟᱲᱦᱟᱜ ᱟᱵᱚᱱ, ᱛᱚᱵᱮ ᱜᱮ ᱟᱵᱚᱣᱟᱜ ᱥᱚᱢᱟᱡᱽ ᱫᱚ ᱞᱟᱦᱟᱜ ᱛᱟᱵᱚᱱᱟ᱾ ᱟᱨ ᱚᱞᱚᱜ ᱯᱟᱲᱦᱟᱜ ᱦᱚᱲ ᱜᱮ ᱟᱵᱚᱣᱟᱜ ᱥᱚᱢᱟᱡᱽ ᱫᱚ ᱞᱟᱦᱟ ᱫᱟᱲᱮᱭᱟᱭ ᱛᱟᱵᱚᱱᱟ᱾ ᱪᱮᱫᱟᱜ? ᱚᱞᱚᱜ ᱯᱟᱲᱦᱟᱣ ᱞᱮᱱᱠᱷᱟᱱ ᱟᱭᱢᱟ ᱜᱚᱴᱮᱡ ᱦᱩᱫᱤᱥ ᱵᱤᱪᱟᱹᱨ ᱟᱭᱢᱟ ᱜᱚᱴᱮᱡ ᱦᱩᱭᱩᱜᱼᱟ᱾ ᱢᱤᱫᱴᱮᱱ ᱵᱮᱜᱚᱨ ᱚᱞᱚᱜ ᱯᱟᱲᱦᱟᱣᱤᱡ ᱟᱨ ᱢᱤᱫᱴᱮᱱ ᱚᱞᱚᱜ ᱯᱟᱲᱦᱟᱣᱤᱡ, ᱩᱱᱠᱤᱱ ᱵᱟᱨᱭᱟ ᱡᱩᱫᱤᱢ ᱛᱩᱞᱱᱟᱹ ᱠᱤᱱᱟ, ᱛᱚ ᱚᱞᱚᱜ ᱯᱟᱲᱦᱟᱣᱤᱡ ᱩᱱᱤᱭᱟᱜ ᱨᱚᱲ ᱜᱟᱞᱢᱟᱨᱟᱣ, ᱟᱪᱟᱨ ᱵᱤᱪᱟᱹᱨ, ᱨᱟᱦᱟᱱ ᱥᱟᱦᱟᱱ, ᱟᱠᱚᱣᱟᱜ ᱚᱲᱟᱜ ᱨᱮᱭᱟᱜ ᱜᱷᱟᱨ ᱯᱚᱨᱤᱵᱟᱨ ᱨᱮᱭᱟᱜ ᱥᱟᱨᱟ ᱪᱤᱡᱽ ᱩᱱᱤ ᱵᱚᱫᱚᱞᱟᱭ᱾ ᱢᱮᱱᱠᱷᱟᱱ ᱡᱟᱦᱟᱸᱭ ᱵᱮᱜᱚᱨ ᱯᱟᱲᱦᱟᱣ ᱞᱮᱠᱷᱟᱡ, ᱩᱱᱤ ᱫᱚ ᱩᱱᱤᱭᱟᱜ ᱚᱞᱚᱜ ᱯᱟᱲᱦᱟᱜ ᱛᱩᱞᱱᱟ ᱨᱮᱫᱚ ᱵᱮᱜᱚᱨ ᱚᱞᱚᱜ ᱯᱟᱲᱦᱟᱣ ᱫᱚ ᱩᱱᱟᱹᱜ ᱫᱚ ᱵᱟᱭ ᱫᱟᱲᱮᱭᱟᱜᱼᱟ᱾ ᱛᱚ ᱥᱚᱵᱥᱮ ᱵᱟᱲᱤ ᱵᱟᱛ ᱠᱟᱱᱟ, ᱟᱵᱚᱣᱟᱜ ᱵᱤᱠᱟᱥ ᱪᱤᱠᱟᱹᱛᱮ ᱦᱩᱭᱩᱜ ᱛᱟᱵᱚᱱᱟ? ᱵᱤᱠᱟᱥ ᱫᱚ ᱮᱠᱢᱟᱛᱨᱚ ᱦᱩᱭᱩᱜᱼᱟ ᱚᱞᱚᱜ ᱯᱟᱲᱦᱟᱜ ᱛᱮ᱾ ᱚᱞᱚᱜ ᱯᱟᱲᱦᱟᱜ ᱵᱚᱦᱩᱛ ᱡᱟᱹᱨᱩᱨᱤ ᱠᱟᱱᱟ᱾ ᱚᱱᱟ ᱛᱮᱜᱮ ᱤᱧ ᱟᱯᱮ ᱜᱚᱜᱚ ᱛᱟᱠᱚᱧ ᱢᱮᱛᱟ ᱯᱮᱭᱟ ᱡᱮ ᱜᱤᱫᱽᱨᱟᱹ ᱫᱚ ᱮᱠᱫᱚᱢ ᱚᱞᱚᱜ ᱯᱟᱲᱦᱟᱜ ᱫᱚ ᱮᱠᱫᱚᱢ ᱨᱳᱡᱽ ᱠᱳᱞ ᱠᱚ ᱛᱟᱵᱚᱱ ᱯᱮ᱾ ᱚᱞᱚᱜ ᱯᱟᱲᱦᱟᱜ ᱵᱮᱜᱚᱨ ᱛᱮ ᱞᱟᱦᱟ ᱥᱮᱫ ᱫᱚ ᱡᱤᱱᱫᱮᱜᱤ ᱨᱮ ᱪᱮᱫ ᱦᱚᱸ ᱵᱟᱠᱚ ᱪᱤᱠᱟ ᱫᱟᱲᱮᱭᱟᱜᱼᱟ᱾ ᱟᱨ ᱚᱞᱚᱜ ᱯᱟᱲᱦᱟᱜ ᱠᱟᱛᱮ ᱞᱟᱦᱟ ᱥᱮᱫ ᱪᱟᱞᱟᱣ ᱞᱮᱱᱠᱷᱟᱱ, ᱱᱚᱠᱨᱤ ᱪᱟᱹᱠᱨᱤ ᱦᱩᱭ ᱞᱮᱱᱠᱷᱟᱱ ᱚᱠᱚᱭᱟᱜ ᱧᱩᱛᱩᱢ ᱦᱩᱭᱩᱜᱼᱟ? ᱜᱚ ᱵᱟᱵᱟᱣᱟᱜ ᱜᱮᱛᱚ ᱧᱩᱛᱩᱢ ᱦᱩᱭᱩᱜᱼᱟ᱾ ᱛᱚᱵᱮ ᱟᱵᱚ ᱪᱤᱠᱟ, ᱟᱵᱚ ᱜᱚᱜᱚ ᱛᱟᱠᱚ ᱥᱮ ᱵᱟᱵᱟ ᱛᱟᱠᱚ, ᱟᱵᱚ ᱪᱤᱠᱟ ᱵᱟᱵᱚᱱ ᱪᱟᱦᱟᱜ ᱠᱟᱱᱟ ᱡᱮ ᱟᱵᱚᱣᱟᱜ ᱢᱤᱫᱴᱮᱱ ᱢᱟᱱ ᱟᱨ ᱥᱚᱢᱢᱟᱱ ᱢᱤᱫᱴᱮᱱ ᱟᱵᱚ ᱵᱚᱱ ᱧᱟᱢ ᱢᱟ? ᱛᱚ ᱢᱟᱱ ᱥᱚᱢᱢᱟᱱ ᱟᱵᱚ ᱪᱤᱠᱟ ᱠᱟᱛᱮ ᱵᱚᱱ ᱧᱟᱢᱟ? ᱦᱟᱺᱰᱤ ᱯᱟᱹᱣᱨᱟᱹ ᱵᱚᱱ ᱧᱩ ᱞᱮᱠᱷᱟᱱ ᱪᱤᱠᱟ ᱠᱮ ᱢᱟᱱ ᱥᱚᱢᱢᱟᱱ ᱵᱚᱱ ᱧᱟᱢᱟ? ᱦᱟᱺᱰᱤ ᱥᱮ ᱯᱟᱹᱣᱨᱟᱹ ᱵᱚᱱ ᱧᱩ ᱞᱮᱠᱷᱟᱱ ᱪᱤᱠᱟ ᱢᱟᱱ ᱥᱚᱢᱢᱟᱱ ᱟᱵᱚ ᱠᱚ ᱢᱮᱛᱟ ᱵᱚᱱᱟ ᱠᱤ, "ᱵᱷᱟᱹᱭ, ᱟᱹᱰᱤ ᱵᱷᱟᱞᱤ ᱦᱚᱲ ᱠᱟᱱᱟᱢ, ᱟᱢ ᱫᱚ ᱦᱟᱺᱰᱤ ᱯᱟᱹᱣᱨᱟᱹᱢ ᱧᱩᱭᱮᱫᱟ, ᱟᱹᱰᱤ ᱥᱚᱱᱢᱟᱱ ᱦᱚᱲ ᱠᱟᱱᱟᱢ"? ᱦᱟᱺᱰᱤ ᱯᱟᱹᱣᱨᱟᱹ ᱧᱩ ᱦᱚᱲ ᱧᱮᱞ ᱠᱟᱛᱮ ᱦᱚᱲ ᱠᱚ ᱫᱟᱹᱲᱟ, ᱩᱱᱤ ᱥᱟᱶᱛᱮ ᱵᱟᱠᱚ ᱜᱟᱛᱮᱜᱼᱟ, ᱢᱚᱡᱽ ᱦᱚᱲ ᱫᱚ ᱵᱟᱠᱚ ᱜᱟᱛᱮᱜᱼᱟ᱾ ᱛᱚ ᱚᱱᱟ ᱤᱭᱟᱹᱛᱮ ᱦᱟᱺᱰᱤ ᱯᱟᱹᱣᱨᱟᱹ ᱫᱚ ᱮᱠᱫᱚᱢ ᱮᱠᱟᱞ ᱜᱮ ᱵᱟᱹᱜᱤ ᱞᱟᱹᱠᱛᱤ ᱠᱟᱱᱟ᱾ ᱟᱨ ᱢᱟᱱ ᱥᱚᱢᱢᱟᱱ ᱵᱚᱱ ᱧᱟᱢᱟ, ᱢᱟᱱ ᱥᱚᱢᱢᱟᱱ ᱫᱚ ᱱᱚᱝᱠᱟ ᱠᱟᱛᱮ ᱵᱟᱲᱦᱟᱜᱼᱟ ᱡᱮ ᱢᱟᱱ ᱥᱚᱢᱢᱟᱱ ᱟᱢ ᱡᱟᱦᱟᱸᱭ ᱦᱚᱲᱮᱢ ᱢᱟᱱ ᱥᱚᱢᱢᱟᱱᱮᱢ ᱮᱢᱟᱭᱟ, ᱛᱚᱵᱮ ᱜᱮ ᱟᱢ ᱫᱚ ᱢᱟᱱ ᱥᱚᱢᱢᱟᱱ ᱫᱚ, ᱟᱢᱟᱜ ᱜᱮ ᱢᱟᱱ ᱥᱚᱢᱢᱟᱱ ᱫᱚ ᱵᱟᱲᱦᱟᱜ ᱛᱟᱢᱟ᱾ ᱟᱢ ᱫᱚ ᱱᱚᱣᱟ ᱫᱚ ᱟᱞᱚᱯᱮ ᱦᱩᱫᱤᱥᱟ ᱢᱮᱱᱛᱮ ᱡᱟᱦᱟᱸᱭ ᱦᱚᱲᱤᱧ ᱥᱚᱢᱢᱟᱱᱤᱧ ᱮᱢᱟᱭ ᱠᱟᱱᱟ, ᱛᱚ ᱥᱚᱢᱢᱟᱱᱤᱧ ᱮᱢᱟᱭ ᱠᱟᱱ ᱠᱷᱟᱱ ᱩᱱᱤ ᱥᱚᱢᱢᱟᱱᱮ ᱧᱟᱢ ᱮᱫᱟ, ᱚᱱᱟ ᱫᱚ ᱵᱟᱝ ᱠᱟᱱᱟ᱾ ᱥᱚᱢᱢᱟᱱ ᱩᱱᱤᱢ ᱮᱢᱟᱭ ᱠᱟᱱᱟ, ᱢᱮᱱᱠᱷᱟᱱ ᱚᱱᱟ ᱠᱷᱚᱱ ᱡᱟᱹᱥᱛᱤ ᱟᱢᱟᱜ ᱥᱚᱢᱢᱟᱱ ᱵᱟᱲᱦᱟᱜ ᱠᱟᱱ ᱛᱟᱢᱟ᱾ ᱦᱚᱲ ᱦᱚᱸᱠᱚ ᱧᱮᱞᱟ ᱡᱮ ᱵᱚᱞᱮ ᱟᱢ ᱫᱚ ᱥᱚᱢᱢᱟᱱ ᱡᱟᱦᱟᱸᱭᱮᱢ ᱮᱢᱟᱭ ᱠᱟᱱᱟ, ᱛᱚ ᱥᱚᱢᱢᱟᱱ ᱩᱱᱤᱢ ᱮᱢᱟᱭ ᱠᱟᱱ ᱠᱷᱟᱱ ᱟᱢᱟᱜ ᱜᱮ ᱥᱚᱢᱢᱟᱱ ᱵᱟᱲᱦᱟᱜᱼᱟ᱾ ᱟᱢ ᱨᱮ ᱢᱟᱱ ᱥᱚᱢᱢᱟᱱ ᱨᱮᱭᱟᱜ ᱵᱷᱟᱣᱱᱟ ᱟᱢᱟᱜ ᱟᱱᱫᱟᱨ ᱨᱮ ᱢᱮᱱᱟᱜᱼᱟ, ᱢᱚᱡᱽ ᱠᱟᱹᱢᱤ ᱨᱮᱭᱟᱜ ᱵᱷᱟᱣᱱᱟ ᱢᱮᱱᱟᱜ ᱛᱟᱢᱟ, ᱮᱱᱠᱷᱟᱱ ᱦᱚᱲ ᱠᱚ ᱢᱮᱱᱟ, "ᱵᱟᱝ, ᱱᱩᱭ ᱵᱷᱟᱞᱮ ᱦᱚᱲ ᱠᱟᱱᱟᱭ᱾" ᱢᱟᱱ ᱥᱚᱢᱢᱟᱱ ᱡᱤᱱᱤᱥ ᱫᱚ ᱚᱱᱠᱟ ᱠᱟᱛᱮ ᱵᱟᱲᱦᱟᱜ ᱛᱟᱦᱮᱸ ᱡᱮ ᱢᱟᱱ ᱥᱚᱢᱢᱟᱱᱮᱢ ᱮᱢᱟ ᱠᱚᱣᱟ, ᱛᱚᱵᱮ ᱢᱟᱱ ᱥᱚᱢᱢᱟᱱ ᱵᱟᱲᱦᱟᱜᱼᱟ᱾ ᱟᱨ ᱚᱠᱚᱭᱴᱟᱜ ᱦᱚᱲ ᱟᱵᱚ ᱢᱟᱱ ᱥᱚᱢᱢᱟᱱ ᱵᱟᱵᱚᱱ ᱪᱟᱦᱟᱜ ᱠᱟᱱᱟ? ᱥᱟᱱᱟᱢ ᱦᱚᱲ ᱜᱮ ᱢᱟᱱ ᱥᱚᱢᱢᱟᱱ ᱵᱚᱱ ᱪᱟᱦᱟᱜ ᱠᱟᱱᱟ᱾ ᱥᱟᱱᱟᱢ ᱦᱚᱲ ᱵᱚᱱ ᱢᱮᱱ ᱢᱟ ᱡᱮᱢᱚᱱ ᱱᱟᱯᱟᱭ ᱵᱚᱱ ᱛᱟᱦᱮᱱ ᱢᱟ᱾ ᱛᱚ ᱱᱟᱯᱟᱭ ᱵᱚᱱ ᱛᱟᱦᱮᱱᱟ, ᱛᱚ ᱱᱟᱯᱟᱭ ᱵᱚᱱ ᱠᱟᱹᱢᱤᱭᱟ, ᱛᱚ ᱱᱟᱯᱟᱭ ᱵᱚᱱ ᱛᱟᱦᱮᱱᱟ᱾ ᱛᱚ ᱚᱱᱟ ᱤᱭᱟᱹᱛᱮ ᱵᱚᱦᱩᱛ ᱥᱟᱨᱟ ᱱᱚᱝᱠᱟᱱ ᱡᱤᱱᱤᱥ ᱠᱟᱱᱟ, ᱡᱮ ᱟᱵᱚ ᱥᱚᱢᱟᱡᱽ ᱨᱮ ᱵᱚᱞᱮ ᱱᱤᱛᱚᱜ ᱵᱟᱹᱲᱤᱡ ᱰᱟᱦᱟᱨ ᱛᱮ ᱪᱟᱞᱟᱣ ᱤᱫᱤᱜ ᱠᱟᱱᱟ, ᱵᱟᱹᱲᱤᱡ ᱰᱟᱦᱟᱨ ᱛᱮ ᱪᱟᱞᱟᱣ᱾ ᱚᱱᱟ ᱤᱭᱟᱹᱛᱮ ᱟᱞᱮ ᱟᱛᱳ ᱟᱛᱳ ᱞᱮ ᱫᱟᱬᱟᱱ ᱠᱟᱱᱟ, ᱟᱛᱳ ᱟᱛᱳ ᱪᱟᱞᱟᱣ ᱠᱟᱛᱮ ᱥᱟᱱᱟᱢ ᱦᱚᱲ ᱞᱮ ᱵᱩᱡᱷᱟᱹᱣᱮᱫ ᱠᱚᱣᱟ᱾ ᱟᱨ ᱱᱚᱣᱟ ᱫᱚ ᱟᱯᱮ ᱴᱷᱮᱱ ᱞᱮ ᱦᱮᱡ ᱟᱠᱟᱱᱟ ᱛᱮᱦᱮᱧ, ᱟᱞᱚᱯᱮ ᱢᱮᱱᱟ ᱡᱮ ᱢᱮᱱᱛᱮ ᱱᱩᱠᱩ ᱫᱚᱠᱚ ᱵᱷᱟᱥᱚᱱ ᱦᱚᱴᱚ ᱠᱟᱫᱟ ᱥᱮ ᱠᱚ ᱱᱚᱝᱠᱟ ᱠᱚ ᱢᱮᱱ ᱠᱮᱫᱟ, ᱦᱟᱱᱠᱟ ᱠᱚ ᱢᱮᱱ ᱠᱮᱫᱟ, ᱚᱱᱠᱟ ᱠᱟᱛᱮ ᱫᱚ ᱵᱟᱝ᱾ ᱵᱷᱟᱥᱚᱱ ᱞᱟᱹᱜᱤᱫ ᱫᱚ ᱟᱞᱮ ᱫᱚ ᱵᱟᱞᱮ ᱦᱮᱡ ᱟᱠᱟᱱᱟ, ᱟᱞᱮ ᱫᱚ ᱟᱯᱮ ᱥᱟᱶᱛᱮ ᱜᱟᱞᱢᱟᱨᱟᱣ ᱞᱟᱹᱜᱤᱫ ᱞᱮ ᱦᱮᱡ ᱟᱠᱟᱱᱟ᱾ ᱟᱯᱮ ᱥᱟᱶᱛᱮ ᱜᱟᱞᱢᱟᱨᱟᱣ, ᱟᱯᱮᱭᱟᱜ ᱫᱩᱠ ᱥᱩᱠ ᱨᱮ ᱟᱞᱮ ᱦᱟᱢᱮᱥᱟ ᱛᱤᱸᱜᱩ ᱦᱮᱱᱟᱜ ᱞᱮᱭᱟ ᱟᱨ ᱦᱟᱢᱮᱥᱟ ᱟᱞᱮ ᱞᱮ ᱛᱟᱦᱮᱱᱟ᱾ ᱟᱯᱮᱭᱟᱜ ᱡᱟᱦᱟᱸ ᱜᱮ ᱥᱚᱢᱚᱥᱥᱟ ᱦᱩᱭᱩᱜ ᱛᱟᱯᱮᱭᱟ, ᱟᱞᱮ ᱯᱮ ᱠᱷᱚᱡᱽ ᱫᱟᱲᱮᱭᱟᱞᱮᱭᱟ᱾ ᱡᱟᱦᱟᱸ ᱞᱮᱠᱟᱱᱟᱜ ᱥᱚᱢᱚᱥᱥᱟ ᱦᱩᱭᱩᱜ ᱛᱟᱯᱮ, ᱪᱟᱦᱮ ᱵᱮᱠᱛᱤᱜᱚᱛ ᱨᱩᱯ ᱛᱮ, ᱪᱟᱦᱮ ᱥᱟᱢᱟᱡᱤᱠ ᱨᱩᱯ ᱛᱮ, ᱥᱮ ᱡᱟᱦᱟᱸ ᱞᱮᱠᱟᱱ ᱨᱩᱯ ᱛᱮᱜᱮ ᱦᱩᱭᱩᱜ, ᱟᱯᱮ ᱟᱞᱮ ᱴᱷᱮᱱ ᱠᱷᱚᱵᱚᱨ ᱯᱮ, ᱟᱞᱮ ᱱᱤᱥᱪᱤᱛ ᱨᱩᱯ ᱛᱮ ᱟᱯᱮ ᱞᱮ ᱜᱚᱲᱚ ᱟᱯᱮᱭᱟ᱾ ᱟᱨ ᱟᱞᱮᱭᱟᱜ ᱩᱫᱽᱫᱮᱥᱥᱚ ᱜᱮ ᱚᱱᱟ ᱠᱟᱱ ᱛᱟᱞᱮᱭᱟ ᱡᱮ ᱟᱞᱮ ᱟᱯᱮ ᱞᱮ ᱜᱚᱲᱚ ᱫᱟᱲᱮᱭᱟᱯᱮ ᱞᱮᱠᱟ, ᱟᱯᱮ ᱪᱤᱠᱟ ᱠᱟᱛᱮ ᱞᱟᱦᱟ ᱥᱮᱫ ᱯᱮ ᱛᱟᱲᱟᱢ ᱛᱟᱵᱚᱱᱟ, ᱟᱯᱮ ᱪᱤᱠᱟ ᱠᱟᱛᱮ ᱞᱟᱦᱟ ᱥᱮᱫ ᱯᱮ ᱪᱟᱞᱟᱜ ᱛᱟᱵᱚᱱᱟ, ᱟᱨ ᱟᱵᱚᱣᱟᱜ ᱟᱯᱮ ᱯᱮ ᱞᱟᱦᱟ ᱞᱮᱱᱠᱷᱟᱱ, ᱟᱯᱮ ᱯᱮ ᱞᱟᱦᱟ ᱥᱮᱫ ᱯᱮ ᱛᱟᱲᱟᱢ ᱞᱮᱠᱷᱟᱱ, ᱟᱯᱮ ᱯᱮ ᱥᱩᱠᱷᱤ ᱥᱚᱢᱯᱚᱱ ᱡᱤᱱᱫᱮᱜᱤ ᱯᱮ ᱵᱤᱛᱟᱹᱣ ᱞᱮᱠᱷᱟᱱ, ᱚᱱᱟᱜᱮ ᱟᱞᱮᱭᱟᱜ ᱩᱫᱽᱫᱮᱥᱥᱚ ᱠᱟᱱᱟ᱾ ᱟᱞᱮᱭᱟᱜ ᱩᱫᱽᱫᱮᱥᱥᱚ ᱜᱮ ᱚᱱᱟ ᱠᱟᱱ ᱛᱟᱞᱮᱭᱟ ᱡᱮ ᱟᱯᱮ ᱡᱮᱢᱚᱱ ᱞᱟᱦᱟ ᱥᱮᱫ ᱯᱮ ᱞᱟᱦᱟᱜ᱾ ᱟᱫᱚ ᱞᱟᱦᱟ ᱥᱮᱫ ᱯᱮ ᱪᱤᱠᱟ ᱠᱟᱛᱮ ᱯᱮ ᱞᱟᱦᱟᱜᱼᱟ? ᱡᱚᱵ ᱛᱚᱠ ᱟᱞᱮ ᱵᱟᱞᱮ ᱜᱚᱲᱚ ᱟᱯᱮᱭᱟ, ᱛᱚᱵ ᱛᱚᱠ ᱟᱯᱮ ᱦᱚᱸ ᱵᱟᱯᱮ ᱞᱟᱦᱟ ᱫᱟᱲᱮᱭᱟᱜᱼᱟ᱾ ᱟᱨ ᱡᱚᱵ ᱛᱚᱠ ᱟᱯᱮ ᱦᱚᱸ ᱟᱞᱮ ᱵᱟᱯᱮ ᱜᱚᱲᱚ ᱟᱞᱮᱭᱟ, ᱛᱚᱵ ᱛᱚᱠ ᱟᱞᱮ ᱦᱚᱸ ᱡᱟᱦᱟᱱᱟᱜ ᱠᱟᱹᱢᱤ ᱵᱟᱞᱮ ᱠᱟᱹᱢᱤ ᱫᱟᱲᱮᱭᱟᱜᱼᱟ ᱥᱮ ᱟᱞᱮ ᱦᱚᱸ ᱡᱟᱦᱟᱸ ᱞᱟᱦᱟ ᱥᱮᱫ ᱵᱟᱞᱮ ᱛᱟᱲᱟᱢ ᱫᱟᱲᱮᱭᱟᱜᱼᱟ᱾ ᱟᱫᱚ ᱚᱱᱟ ᱩᱫᱽᱫᱮᱥᱥᱚ ᱞᱟᱹᱭ ᱠᱟᱛᱮ ᱜᱮ ᱟᱞᱮ ᱫᱚᱞᱮ ᱦᱮᱡ ᱠᱟᱱᱟ᱾ ᱟᱵᱚ ᱫᱚ ᱥᱟᱱᱟᱢ ᱦᱚᱲ ᱵᱚᱱ ᱜᱚᱲᱚ ᱡᱚᱝᱟᱜᱼᱟ᱾ ᱟᱞᱮ ᱱᱚᱰᱮ ᱞᱮ ᱦᱮᱡ ᱟᱠᱟᱱᱟ ᱱᱟᱥᱟ ᱢᱩᱠᱛᱤ ᱚᱵᱷᱤᱭᱟᱱ ᱞᱟᱹᱭ ᱠᱟᱛᱮ᱾ ᱛᱚ ᱱᱟᱥᱟ ᱢᱩᱠᱛᱤ ᱚᱵᱷᱤᱭᱟᱱ ᱟᱞᱮ ᱛᱚᱵᱮ ᱜᱮ ᱥᱚᱯᱷᱚᱞ ᱦᱩᱭᱩᱜ ᱛᱟᱞᱮᱭᱟ ᱡᱚᱵ ᱟᱯᱮ ᱟᱞᱮ ᱯᱮ ᱜᱚᱲᱚ ᱟᱞᱮᱭᱟ᱾ ᱱᱚᱣᱟ ᱠᱟᱹᱢᱤ ᱨᱮ ᱟᱞᱮ ᱦᱚᱸ ᱟᱯᱮ ᱥᱟᱶᱛᱮ ᱜᱚᱲᱚ ᱫᱚᱨᱠᱟᱨ ᱠᱟᱱᱟ, ᱛᱚᱵᱮ ᱟᱹᱱᱤᱡ ᱜᱮ ᱟᱵᱚ ᱵᱚᱱ ᱞᱟᱦᱟ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧ ᱢᱮᱱᱮᱫ ᱠᱟᱱᱟ ᱡᱮ ᱱᱤᱛᱚᱜ ᱵᱚᱦᱩᱛ ᱥᱟᱨᱟ ᱥᱚᱨᱠᱟᱨ ᱥᱮᱫ ᱠᱷᱚᱱ ᱭᱳᱡᱽᱱᱟ ᱦᱚᱸ ᱦᱤᱡᱩᱜ ᱠᱟᱱᱟ, ᱥᱚᱨᱠᱟᱨ ᱥᱮᱫ ᱠᱷᱚᱱ ᱭᱳᱡᱽᱱᱟ ᱫᱚᱢᱮ ᱦᱤᱡᱩᱜ ᱠᱟᱱᱟ, ᱢᱮᱱᱠᱷᱟᱱ ᱱᱚᱰᱮ ᱟᱵᱚ ᱵᱟᱵᱚᱱ ᱧᱮᱞ ᱧᱟᱢ ᱮᱫᱟ᱾ ᱪᱤᱠᱟᱹᱛᱮ ᱵᱟᱵᱚᱱ ᱧᱮᱞ ᱧᱟᱢ ᱮᱫᱟ? ᱟᱵᱚ ᱡᱟᱱᱠᱟᱨᱤ ᱵᱟᱹᱱᱩᱜ ᱛᱟᱵᱚᱱᱟ, ᱵᱟᱵᱚᱱ ᱵᱟᱲᱟᱭ ᱫᱟᱲᱮᱭᱟᱜ ᱠᱟᱱᱟ᱾ ᱡᱟᱱᱠᱟᱨᱤ ᱨᱮᱭᱟᱜ ᱚᱵᱷᱟᱵᱽ ᱛᱮ ᱵᱚᱦᱩᱛ ᱥᱟᱨᱟ ᱱᱚᱝᱠᱟ ᱭᱳᱡᱽᱱᱟ ᱢᱮᱱᱟᱜᱼᱟ ᱡᱮ ᱱᱚᱣᱟ ᱨᱮᱭᱟᱜ ᱞᱟᱵᱷ ᱵᱟᱵᱚᱱ ᱦᱟᱛᱟᱣ ᱫᱟᱲᱮᱭᱟᱜ ᱠᱟᱱᱟ᱾ ᱟᱞᱮ ᱡᱟᱭᱜᱟ ᱡᱟᱭᱜᱟ ᱨᱮᱞᱮ ᱪᱟᱞᱟᱜ ᱠᱟᱱᱟ, ᱟᱭᱢᱟ ᱡᱟᱭᱜᱟ ᱨᱮᱞᱮ ᱪᱟᱞᱟᱜ ᱠᱟᱱᱟ, ᱜᱚᱜᱚ ᱦᱚᱲ ᱛᱟᱠᱚᱧ ᱠᱩᱞᱤᱭᱮᱫ ᱠᱚᱣᱟ ᱡᱮ ᱢᱟᱹᱭᱟᱹ ᱥᱚᱢᱢᱟᱱ ᱭᱳᱡᱽᱱᱟ ᱛᱤᱱᱟᱹᱜ ᱦᱚᱲ ᱯᱮ ᱧᱟᱢ ᱮᱫᱟ? ᱟᱫᱷᱟ ᱞᱮᱠᱟ ᱵᱟᱯᱮ ᱧᱟᱢ ᱮᱫᱟ ᱥᱮ? ᱛᱚᱵᱮ ᱱᱚᱣᱟ ᱨᱮᱭᱟᱜ ᱪᱮᱫ ᱠᱟᱱᱟ ᱠᱟᱹᱢᱤ? ᱱᱚᱣᱟ ᱨᱮᱭᱟᱜ ᱠᱟᱹᱢᱤ ᱫᱚ ᱱᱚᱣᱟ ᱠᱟᱱᱟ, ᱡᱟᱦᱟᱸᱭ ᱫᱚ ᱟᱫᱷᱟᱨ ᱠᱟᱨᱰ ᱟᱯᱰᱮᱴ ᱵᱟᱝ ᱛᱟᱦᱮᱸ ᱠᱟᱱᱟ, ᱡᱟᱦᱟᱸᱭ ᱫᱚ ᱟᱫᱷᱟᱨ ᱠᱟᱨᱰ ᱨᱮᱱ ᱢᱳᱵᱟᱭᱤᱞ ᱱᱚᱢᱵᱚᱨ ᱡᱩᱲᱟᱹᱣ ᱵᱟᱝ ᱛᱟᱦᱮᱸ ᱠᱟᱱᱟ, ᱡᱟᱦᱟᱸᱭ ᱯᱟᱥᱵᱩᱠ ᱠᱷᱩᱞᱟᱹᱣ ᱵᱟᱝ ᱛᱟᱦᱮᱸ ᱠᱟᱱᱟ, ᱡᱟ ᱯᱟᱥᱵᱩᱠ ᱨᱮ KYC ᱵᱟᱝ ᱛᱟᱦᱮᱸ ᱠᱟᱱᱟ, ᱛᱚ DBT ᱵᱟᱝ ᱛᱟᱦᱮᱸ ᱠᱟᱱᱟ, ᱛᱚ ᱟᱫᱷᱟᱨ ᱠᱟᱨᱰ ᱨᱮ ᱜᱟᱹᱞᱛᱤ, ᱛᱚ ᱨᱟᱥᱚᱱ ᱠᱟᱨᱰ ᱨᱮ ᱜᱟᱹᱞᱛᱤ, ᱛᱚ ᱟᱭᱢᱟ ᱨᱚᱠᱚᱢ ᱜᱟᱹᱞᱛᱤ᱾ ᱟᱫᱚ ᱱᱚᱜᱼᱚ ᱱᱚᱣᱟ ᱠᱚ ᱜᱟᱹᱞᱛᱤ, ᱪᱷᱳᱴᱟ ᱪᱷᱳᱴᱟ ᱜᱟᱹᱞᱛᱤ, ᱱᱚᱣᱟ ᱫᱚ ᱟᱵᱚᱣᱟᱜ ᱡᱟᱱᱠᱟᱨᱤ ᱨᱮᱭᱟᱜ ᱚᱵᱷᱟᱵᱽ ᱛᱮ ᱟᱵᱚ ᱱᱚᱣᱟ ᱠᱚ ᱵᱟᱵᱚᱱ ᱯᱩᱨᱟᱹᱣ ᱫᱟᱲᱮᱭᱟᱜ ᱠᱟᱱᱟ᱾ ᱟᱫᱚ ᱱᱚᱜᱼᱚ ᱱᱚᱣᱟ ᱛᱮᱜᱮ, ᱱᱚᱜᱼᱚ ᱱᱚᱣᱟ ᱠᱚ ᱡᱤᱱᱤᱥ, ᱢᱤᱫᱴᱮᱱ ᱢᱟᱭᱭᱟ ᱥᱚᱢᱢᱟᱱ ᱭᱳᱡᱚᱱᱟ ᱢᱤᱫ ᱵᱚᱪᱷᱚᱨ ᱨᱮ 30,000 ᱴᱟᱠᱟ ᱦᱩᱭᱩᱜ ᱠᱟᱱᱟ, ᱛᱚ 30,000 ᱴᱟᱠᱟ ᱱᱩᱠᱥᱟᱱ, 30,000 ᱴᱟᱠᱟ ᱱᱩᱠᱥᱟᱱ ᱦᱩᱭᱩᱜ ᱠᱟᱱᱟ᱾ ᱛᱚ 5 ᱵᱚᱪᱷᱚᱨ ᱢᱟᱭᱭᱟ ᱥᱚᱢᱢᱟᱱ ᱭᱳᱡᱚᱱᱟ ᱢᱟᱱᱮ ᱪᱟᱞᱟᱜᱼᱟ, ᱛᱚ 5 ᱵᱚᱪᱷᱚᱨ ᱨᱮ ᱛᱤᱱᱟᱹᱜ? 1.5 ᱞᱟᱠᱷ ᱴᱟᱠᱟ ᱱᱩᱠᱥᱟᱱ ᱦᱩᱭᱩᱜ ᱠᱟᱱᱟ᱾ ᱛᱚ ᱛᱤᱱᱟᱹᱜ ᱢᱟᱨᱟᱝ ᱱᱩᱠᱥᱟᱱ ᱦᱩᱭᱩᱜᱼᱟ? 1.5 ᱞᱟᱠᱷ ᱴᱟᱠᱟ ᱨᱮ ᱛᱤᱱᱟᱹᱜ ᱜᱤᱫᱽᱨᱟᱹ ᱢᱟᱱᱮ ᱯᱟᱲᱦᱟᱣ ᱦᱚᱪᱚ ᱠᱮᱭᱟ ᱥᱮ ᱡᱟᱦᱟᱱᱟᱜ ᱠᱟᱹᱢᱤ ᱠᱮᱭᱟ ᱩᱱᱟᱹᱜ ᱯᱚᱭᱥᱟ ᱛᱮ? ᱟᱨᱛᱷᱤᱠ ᱥᱛᱷᱤᱛᱤ ᱥᱩᱫᱷᱨᱟᱹᱣ ᱦᱩᱭ ᱠᱚᱜᱼᱟ ᱥᱮ ᱵᱟᱝ? ᱱᱤᱥᱪᱤᱛ ᱨᱩᱯ ᱛᱮ ᱥᱩᱫᱷᱨᱟᱹᱣ ᱦᱩᱭ ᱠᱚᱜᱼᱟ᱾ ᱟᱨ ᱱᱤᱛᱚᱜ ᱞᱟᱹᱭ ᱯᱮ, ᱮᱴᱟᱜ ᱡᱟᱹᱛᱤ, ᱫᱤᱠᱩ ᱠᱚᱴᱷᱮᱱ, ᱫᱤᱠᱩ ᱟᱹᱛᱩ ᱨᱮ ᱪᱟᱞᱟᱜ ᱯᱮ, ᱧᱮᱞ ᱠᱚᱢ ᱜᱚᱜᱚ ᱛᱟᱠᱚ ᱮᱠᱫᱚᱢ 100% ᱩᱱᱠᱩ ᱜᱚᱜᱚ ᱛᱟᱠᱚ ᱮᱠᱫᱚᱢ ᱠᱚ ᱧᱟᱢ ᱮᱫᱟ᱾ 100% ᱩᱱᱠᱩ ᱠᱚ ᱧᱟᱢ ᱮᱫᱟ, ᱢᱮᱱᱠᱷᱟᱱ ᱟᱵᱚᱨᱮᱱ ᱜᱚᱜᱚ ᱦᱚᱲ ᱛᱟᱠᱚ ᱵᱟᱠᱚ ᱧᱟᱢ ᱮᱫᱟ᱾ ᱛᱚ ᱱᱚᱜᱼᱚ ᱱᱚᱣᱟ ᱠᱚ ᱞᱟᱹᱜᱤᱫ ᱜᱮ ᱟᱞᱮ ᱫᱚ ᱡᱟᱜᱽᱨᱩᱠᱛᱟ ᱚᱵᱷᱤᱭᱟᱱ ᱞᱮ ᱪᱟᱹᱞᱩᱭᱮᱫᱟ᱾ ᱟᱞᱮ ᱫᱚ ᱮᱠᱫᱚᱢ ᱟᱞᱚᱯᱮ ᱢᱮᱱᱟ ᱡᱮ ᱱᱩᱠᱩ ᱫᱚ ᱵᱷᱟᱥᱚᱱ ᱞᱟᱹᱜᱤᱫ ᱠᱚ ᱦᱮᱡ ᱟᱠᱟᱱᱟ, ᱵᱷᱟᱥᱚᱱ ᱞᱟᱹᱜᱤᱫ ᱫᱚ ᱵᱟᱝ ᱦᱮᱡ ᱟᱠᱟᱱᱟ᱾ ᱟᱞᱮ ᱫᱚ ᱟᱯᱮ ᱥᱟᱶᱛᱮ ᱜᱟᱞᱢᱟᱨᱟᱣ ᱟᱨ ᱟᱯᱮᱭᱟᱜ ᱡᱮ ᱥᱚᱢᱚᱥᱥᱟ ᱢᱮᱱᱟᱜ ᱛᱟᱯᱮᱭᱟ, ᱚᱱᱟ ᱥᱚᱢᱚᱥᱥᱟ ᱮᱠᱫᱚᱢ ᱱᱤᱥᱪᱤᱛ ᱨᱩᱯ ᱛᱮᱞᱮ ᱥᱚᱢᱟᱫᱷᱟᱱᱟ᱾ ᱟᱫᱚ ᱚᱱᱟ ᱞᱟᱹᱜᱤᱫ ᱛᱮ ᱱᱚᱜᱼᱚ ᱱᱚᱣᱟ ᱠᱚ ᱡᱤᱱᱤᱥ ᱥᱩᱫᱷᱨᱟᱹᱣ ᱞᱟᱹᱜᱤᱫ ᱛᱮᱜᱮ, ᱱᱚᱜᱼᱚ ᱱᱚᱣᱟ ᱠᱚ ᱡᱤᱱᱤᱥ ᱛᱮ ᱪᱤᱠᱟ ᱠᱟᱛᱮ ᱵᱚᱱ ᱥᱩᱫᱷᱨᱟᱹᱣᱟ ᱟᱨ ᱪᱤᱠᱟ ᱠᱟᱛᱮ ᱟᱵᱚ ᱵᱚᱱ ᱡᱟᱜᱽᱨᱩᱠᱛᱟᱜᱼᱟ, ᱱᱚᱜᱼᱚ ᱱᱚᱣᱟ ᱞᱟᱹᱜᱤᱫ ᱛᱮ ᱟᱞᱮ ᱫᱚᱞᱮ ᱦᱮᱡ ᱥᱮᱴᱮᱨ ᱟᱠᱟᱱᱟ᱾ ᱟᱨ ᱱᱚᱝᱠᱟ ᱜᱮ ᱡᱟᱦᱟᱸ ᱞᱮᱠᱟᱱ ᱥᱚᱢᱚᱥᱥᱟ ᱦᱩᱭᱩᱜ ᱛᱟᱯᱮᱭᱟ, ᱟᱨᱦᱚᱸ ᱞᱟᱦᱟ ᱥᱮᱫ ᱡᱩᱫᱤ ᱡᱟᱦᱟᱱᱟᱜ ᱚᱱᱠᱟᱱ ᱭᱳᱡᱚᱱᱟ ᱠᱚ ᱦᱤᱡᱩᱜᱼᱟ ᱟᱵᱚ ᱠᱚ ᱞᱟᱹᱜᱤᱫ ᱛᱮ, ᱛᱚ ᱚᱱᱟ ᱠᱚᱨᱮ ᱠᱟᱹᱢᱤ ᱛᱟᱵᱚᱱ ᱯᱮ᱾ ᱟᱞᱚᱯᱮ ᱢᱮᱱᱟ ᱡᱮ ᱵᱟᱵᱟ ᱦᱚᱲ ᱠᱚ ᱠᱟᱹᱢᱤᱭᱮᱫᱟ ᱟᱨ ᱚᱱᱟᱛᱮ ᱜᱷᱚᱨ ᱠᱚᱨᱮᱱᱟᱜ ᱪᱟᱞᱟᱜ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱜᱷᱚᱨ ᱠᱚᱨᱮᱱᱟᱜ ᱥᱩᱢᱩᱝ ᱜᱮ ᱪᱟᱞᱟᱜ ᱠᱟᱱᱟ, ᱚᱱᱟᱛᱮ ᱛᱟᱨᱟᱠᱠᱤ ᱥᱮ ᱩᱱᱱᱚᱛᱤ ᱥᱮ ᱯᱚᱭᱥᱟ ᱴᱟᱠᱟ ᱫᱚᱦᱚ ᱡᱟᱨᱣᱟ ᱥᱮ ᱡᱟᱦᱟᱱᱟᱜ ᱵᱟᱲᱟ ᱩᱱᱱᱚᱛᱤ ᱫᱚ ᱵᱟᱝ ᱦᱩᱭᱩᱜ ᱠᱟᱱᱟ᱾ ᱟᱯᱮ ᱜᱚᱜᱚ ᱛᱟᱠᱚ ᱦᱚᱸ ᱚᱱᱟᱨᱮ ᱭᱳᱜᱽᱫᱟᱱ ᱦᱩᱭᱩᱜᱼᱟ᱾ ᱥᱚᱨᱠᱟᱨ ᱥᱮᱫ ᱠᱷᱚᱱ ᱩᱱᱟᱹᱜ ᱯᱷᱮᱥᱤᱞᱤᱴᱤ ᱧᱟᱢᱚᱜ ᱠᱟᱱᱟ, ᱥᱚᱵᱽᱡᱤ ᱜᱮ ᱞᱟᱜᱟᱣ ᱛᱟᱵᱚᱱ ᱯᱮ, ᱥᱮ ᱡᱟᱦᱟᱱᱟᱜ ᱚᱱᱠᱟ ᱵᱮᱵᱽᱥᱟ ᱛᱮ ᱢᱮᱨᱚᱢ, ᱵᱷᱤᱰᱤ, ᱥᱩᱠᱨᱤ ᱯᱮ ᱟᱹᱥᱩᱞ ᱫᱟᱲᱮᱭᱟᱠᱚᱣᱟ, ᱥᱤᱢ ᱯᱮ ᱟᱹᱥᱩᱞ ᱫᱟᱲᱮᱭᱟᱠᱚᱣᱟ᱾ ᱛᱚ ᱚᱱᱟᱨᱮ ᱟᱯᱮ ᱦᱚᱸ ᱠᱟᱹᱢᱤ, ᱚᱱᱠᱟᱱ ᱚᱱᱠᱟᱱ ᱭᱳᱡᱚᱱᱟ ᱥᱚᱨᱠᱟᱨᱮ ᱮᱢᱚᱜ ᱠᱟᱱᱟ, ᱚᱱᱟ ᱠᱚᱛᱮ ᱟᱯᱮᱭᱟᱜ ᱟᱨᱛᱷᱤᱠ ᱥᱛᱷᱤᱛᱤ ᱥᱩᱫᱷᱨᱟᱹᱣ ᱛᱟᱵᱚᱱ ᱯᱮ᱾ ᱛᱚ ᱱᱚᱣᱟ ᱫᱚ ᱪᱤᱠᱟ ᱠᱟᱛᱮ ᱦᱩᱭᱩᱜᱼᱟ? ᱱᱚᱣᱟ ᱫᱚ ᱡᱟᱦᱟᱸᱭ ᱵᱟᱠᱚ ᱞᱟᱹᱭ ᱟᱯᱮᱭᱟ, ᱟᱯᱮ ᱫᱚ ᱡᱟᱦᱟᱸᱭ ᱱᱚᱣᱟ ᱠᱚ ᱵᱟᱨᱮᱛᱮ ᱵᱟᱠᱚ ᱵᱟᱲᱟᱭ ᱦᱚᱪᱚ ᱯᱮᱭᱟ, ᱮᱱᱠᱷᱟᱱ ᱟᱯᱮ ᱫᱚ ᱞᱟᱦᱟ ᱥᱮᱫ ᱫᱚ ᱵᱟᱯᱮ ᱪᱟᱞᱟᱣ ᱫᱟᱲᱮᱭᱟᱜᱼᱟ, ᱱᱚᱣᱟ ᱠᱚ ᱵᱟᱨᱮᱛᱮ ᱵᱟᱯᱮ ᱵᱩᱡᱽ ᱫᱟᱲᱮᱭᱟᱜᱼᱟ᱾ ᱟᱫᱚ ᱱᱚᱜᱼᱚ ᱱᱚᱣᱟ ᱠᱚ ᱡᱤᱱᱤᱥ, ᱛᱤᱱᱟᱹᱜ ᱜᱚᱴᱮᱡ ᱭᱳᱡᱚᱱᱟ ᱦᱤᱡᱩᱜ ᱠᱟᱱᱟ ᱥᱚᱨᱠᱟᱨ ᱥᱮᱫ ᱠᱷᱚᱱ, ᱟᱯᱮ ᱠᱚ ᱞᱟᱹᱜᱤᱫ ᱛᱮ ᱥᱮ ᱟᱵᱚ ᱠᱚ ᱞᱟᱹᱜᱤᱫ ᱛᱮ ᱱᱚᱣᱟ ᱡᱳᱡᱚᱱᱟ ᱮᱠᱫᱚᱢ ᱫᱷᱟᱨᱟᱛᱟᱞ ᱨᱮ ᱡᱮᱢᱚᱱ ᱞᱟᱹᱜᱩ, ᱟᱨ ᱱᱚᱣᱟ ᱵᱚᱱ ᱞᱟᱹᱜᱩ ᱠᱟᱛᱮ ᱛᱚᱵᱮ ᱜᱮ ᱟᱵᱚ ᱵᱚᱱ ᱞᱟᱦᱟ ᱥᱮᱫ ᱵᱚᱱ ᱛᱟᱲᱟᱢ ᱫᱟᱲᱮᱭᱟᱜᱼᱟ᱾ ᱱᱤᱛᱚᱜ ᱥᱟᱢᱩᱦ ᱨᱮᱯᱮ ᱡᱩᱲᱟᱹᱣ ᱟᱠᱟᱱ ᱫᱚ ᱜᱚᱜᱚ ᱛᱟᱠᱚ, ᱥᱟᱢᱩᱦ ᱨᱮᱯᱮ ᱡᱩᱲᱟᱹᱣ ᱟᱠᱟᱱᱟ, ᱛᱤᱱᱟᱹᱜ ᱜᱚᱴᱮᱡ ᱞᱳᱱ ᱠᱚ ᱮᱢᱚᱜ ᱠᱟᱱᱟ? ᱯᱷᱩᱞᱳ ᱡᱷᱟᱱᱳ ᱭᱳᱡᱚᱱᱟ ᱢᱤᱫᱴᱮᱱ ᱢᱮᱱᱟᱜᱼᱟ᱾ ᱯᱷᱩᱞᱳ ᱡᱷᱟᱱᱳ ᱫᱚ ᱪᱮᱫ ᱠᱟᱱᱟ? ᱚᱱᱟ ᱫᱚ ᱯᱷᱩᱞᱳ ᱡᱷᱟᱱᱳ ᱭᱳᱡᱚᱱᱟ ᱫᱚ ᱠᱟᱱᱟ ᱡᱮ ᱦᱟᱺᱰᱤ ᱯᱟᱹᱣᱨᱟᱹ ᱟᱹᱠᱷᱨᱤᱧ ᱵᱚᱱᱫᱚᱭ ᱯᱮ ᱟᱨ ᱯᱷᱩᱞᱳ ᱡᱷᱟᱱᱳ ᱨᱮᱭᱟᱜ ᱞᱳᱱ ᱮᱢᱚᱜ ᱠᱟᱱᱟ 15,000, 10,000, 15,000, 20,000, 25,000 ᱴᱟᱠᱟ ᱮᱢᱚᱜ ᱠᱟᱱᱟ᱾ ᱚᱱᱟ ᱫᱚ ᱪᱮᱫ ᱞᱟᱹᱜᱤᱫ ᱠᱟᱱᱟ? ᱱᱚᱣᱟ ᱛᱮ ᱯᱩᱸᱡᱤ ᱯᱮ ᱟᱨ ᱱᱚᱣᱟ ᱨᱮ ᱵᱮᱜᱚᱨ ᱵᱮᱭᱟᱡᱽ, ᱢᱟᱱᱮ ᱥᱩᱫ ᱵᱟᱝ ᱞᱟᱜᱟᱜ ᱠᱟᱱᱟ ᱚᱱᱟ ᱨᱮᱫᱚ᱾ 20,000 ᱴᱟᱠᱟᱢ ᱦᱟᱛᱟᱣ ᱠᱟᱜ ᱠᱷᱟᱱ 20,000 ᱴᱟᱠᱟ ᱜᱮ ᱵᱚᱪᱷᱚᱨ ᱫᱤᱱ ᱛᱮ ᱟᱢ ᱚᱱᱟ ᱨᱮ ᱠᱟᱨᱳᱵᱟᱨ ᱠᱟᱛᱮ ᱟᱢ ᱫᱚ ᱨᱩᱣᱟᱹᱲ ᱠᱟᱜ ᱢᱮ ᱚᱱᱟ ᱯᱚᱭᱥᱟ ᱫᱚ᱾ ᱚᱱᱟ ᱤᱭᱟᱹᱛᱮ ᱯᱷᱩᱞᱳ ᱡᱷᱟᱱᱳ ᱭᱳᱡᱚᱱᱟ ᱫᱚ ᱦᱟᱺᱰᱤ ᱯᱟᱹᱣᱨᱟᱹ ᱟᱹᱠᱷᱨᱤᱧ ᱵᱚᱱᱫᱚᱭ ᱯᱮ᱾ ᱟᱫᱚ ᱚᱱᱟ ᱞᱮᱠᱟᱛᱮ ᱢᱤᱫ ᱴᱷᱮᱱ ᱞᱮ ᱪᱟᱞᱟᱣ ᱞᱮᱱᱟ ᱪᱩᱨᱩᱲᱤᱭᱟᱹ ᱟᱛᱳ ᱨᱮ᱾ ᱛᱚ ᱪᱩᱨᱩᱲᱤᱭᱟᱹ ᱟᱛᱳ ᱨᱮ ᱢᱤᱫᱴᱮᱱ ᱜᱚᱜᱚ ᱦᱚᱲ ᱚᱱᱠᱟ ᱜᱮ ᱞᱟᱹᱭ ᱫᱟᱭ, ᱩᱱᱤ ᱢᱮᱱ ᱠᱮᱫᱟ, ᱟᱞᱮ ᱜᱚᱜᱚ ᱛᱟᱞᱮ ᱫᱚ ᱯᱟᱛᱲᱟ ᱵᱟᱹᱱᱩᱜᱼᱟ, ᱛᱚ ᱥᱟᱠᱟᱢ ᱦᱮᱡ ᱞᱮ ᱪᱟᱞᱟᱜ ᱠᱟᱱᱟ, ᱥᱟᱦᱟᱱ ᱵᱟᱹᱱᱩᱜᱼᱟ, ᱛᱚ ᱥᱟᱦᱟᱱ ᱟᱹᱜᱩ ᱞᱮ ᱪᱟᱞᱟᱜ ᱠᱟᱱᱟ, ᱡᱚᱱᱚᱜ ᱵᱟᱹᱱᱩᱜᱼᱟ, ᱠᱷᱟᱲᱟᱝ ᱟᱹᱜᱩ ᱞᱮ ᱪᱟᱞᱟᱜ ᱠᱟᱱᱟ᱾ ᱦᱮᱸ, ᱛᱚ ᱚᱲᱟᱜ ᱫᱩᱣᱟᱹᱨ ᱨᱮᱭᱟᱜ ᱥᱟᱱᱟᱢ ᱠᱤᱪᱷᱩ ᱟᱞᱮ ᱜᱮᱞᱮ ᱥᱟᱢᱵᱲᱟᱣ ᱮᱫᱟ, ᱥᱟᱱᱟᱢ ᱠᱟᱹᱢᱤ᱾ ᱵᱷᱳᱨ 4 ᱵᱟᱡᱟ ᱠᱷᱚᱱ ᱞᱮ ᱵᱮᱨᱮᱫ ᱠᱟᱱᱟ, ᱟᱹᱭᱩᱵ ᱮᱠᱫᱚᱢ 9 ᱵᱟᱡᱟ ᱫᱷᱟᱹᱵᱤᱡ ᱟᱞᱮᱭᱟᱜ ᱠᱟᱹᱢᱤ ᱫᱚ ᱡᱚᱲᱟᱣ ᱜᱮ ᱢᱮᱱᱟᱜᱼᱟ᱾ ᱩᱱᱟᱹᱜ ᱞᱮ ᱠᱟᱹᱢᱤᱭᱮᱫᱟ, ᱩᱱᱟᱹᱜ ᱞᱮ ᱠᱟᱹᱢᱤᱭᱮᱫᱟ, ᱮᱠᱫᱚᱢ ᱠᱟᱹᱢᱤ ᱠᱟᱹᱢᱤ ᱛᱮ ᱮᱠᱫᱚᱢ ᱨᱳᱡᱽ ᱦᱤᱞᱳᱜ ᱯᱟᱨᱮᱥᱟᱱ᱾ ᱢᱮᱱᱠᱷᱟᱱ ᱟᱞᱮ ᱫᱚ ᱠᱤᱥᱟᱹᱬ ᱜᱮ ᱵᱟᱞᱮ ᱠᱤᱥᱟᱹᱬᱚᱜ ᱠᱟᱱᱟ᱾ ᱥᱟᱹᱨᱤ ᱠᱟᱛᱷᱟ ᱠᱟᱱᱟ ᱥᱮ ᱵᱟᱝ ᱠᱟᱛᱷᱟ? ᱜᱚᱜᱚ ᱦᱚᱲ ᱛᱟᱠᱚ, ᱢᱟᱥᱮ ᱞᱟᱹᱭ ᱯᱮ, ᱟᱯᱮ ᱥᱮᱛᱟᱜ ᱵᱷᱳᱨ 4 ᱵᱟᱡᱮ ᱠᱷᱚᱱ ᱯᱮ ᱵᱮᱨᱮᱫ ᱠᱟᱱᱟ, ᱥᱟᱦᱟᱱ ᱦᱟᱞᱟᱝ, ᱵᱷᱤᱴᱣᱟᱹ ᱦᱟᱞᱟᱝ, ᱛᱚ ᱜᱚᱭᱴᱷᱟ ᱦᱟᱞᱟᱝ, ᱛᱚ ᱛᱤᱱ ᱵᱷᱳᱨ ᱚᱱᱟ ᱠᱚ ᱡᱚᱜᱟᱲ ᱨᱮᱜᱮ ᱵᱚᱱ ᱛᱟᱦᱮᱱ ᱠᱟᱱᱟ᱾ ᱮᱱᱨᱮᱦᱚᱸ ᱤᱱᱠᱟ ᱜᱮ ᱦᱮᱱᱟᱜ ᱵᱚᱱᱟ ᱥᱛᱷᱤᱛᱤ᱾ ᱪᱤᱠᱟᱹᱛᱮ ᱩᱱᱟᱹᱜ ᱵᱚᱱ ᱠᱟᱹᱢᱤᱭᱮᱫᱟ, ᱪᱤᱠᱟᱹᱛᱮ ᱵᱟᱵᱚᱱ ᱠᱤᱥᱟᱹᱬᱚᱜ ᱠᱟᱱᱟ? ᱥᱟᱹᱨᱤ ᱠᱟᱛᱷᱟ ᱠᱟᱱᱟ ᱱᱚᱣᱟ ᱫᱚ᱾ ᱟᱫᱚ ᱟᱵᱚ ᱫᱚ ᱩᱱᱟᱹᱜ ᱵᱚᱱ ᱠᱟᱹᱢᱤᱭᱮᱫᱟ, ᱟᱫᱚ ᱠᱟᱹᱢᱤ ᱟᱵᱚ ᱫᱚ ᱵᱚᱫᱚᱞ ᱛᱟᱵᱚᱱ ᱯᱮ ᱠᱟᱹᱢᱤ ᱫᱚ᱾ ᱡᱟᱦᱟᱸᱴᱟᱜ ᱢᱤᱫᱴᱮᱱ ᱭᱳᱡᱚᱱᱟ ᱥᱟᱶᱛᱮ ᱡᱩᱲᱟᱹᱣ ᱠᱟᱛᱮᱫ, ᱢᱮᱱ ᱠᱚ ᱢᱚᱴᱚᱨ ᱥᱟᱭᱠᱮᱞ ᱪᱟᱠᱟ ᱫᱚ ᱵᱟᱱᱟᱨ ᱪᱟᱠᱟ ᱟᱹᱪᱩᱨᱚᱜᱼᱟ, ᱛᱚᱵᱮ ᱜᱮ ᱢᱚᱴᱚᱨ ᱥᱟᱭᱠᱮᱞ ᱫᱚ ᱪᱟᱞᱟᱜᱼᱟ᱾ ᱟᱞᱚᱯᱮ ᱢᱮᱱᱟ ᱵᱟᱵᱟ ᱛᱟᱠᱚ ᱠᱚ ᱠᱟᱹᱢᱤᱭᱮᱫᱟ ᱱᱟᱦᱟᱜ, ᱚᱱᱟ ᱛᱮᱜᱮ ᱟᱞᱮ ᱫᱚ ᱜᱷᱚᱨ ᱠᱷᱚᱱᱟᱜ ᱪᱟᱞᱟᱜᱼᱟ᱾ ᱚᱱᱟ ᱢᱟ ᱴᱷᱤᱠ ᱜᱮᱭᱟ, ᱟᱯᱮ ᱦᱚᱸ ᱯᱚᱭᱥᱟ ᱠᱟᱢᱟᱣ ᱨᱮᱭᱟᱜ ᱨᱳᱡᱽᱜᱟᱨ ᱱᱤᱭᱟᱹ ᱟᱹᱛᱩ ᱰᱤᱦᱟᱹᱛ ᱨᱮᱜᱮ ᱟᱯᱮ ᱯᱮ ᱥᱟᱠ ᱥᱚᱵᱽᱡᱤ ᱞᱟᱜᱟᱣ ᱠᱟᱛᱮ ᱦᱚᱸᱯᱮ ᱠᱚᱨᱟᱣ ᱫᱟᱲᱮᱭᱟᱜᱼᱟ, ᱢᱮᱨᱚᱢ ᱥᱤᱢ ᱥᱩᱠᱨᱤ ᱟᱹᱥᱩᱞ ᱠᱟᱛᱮ ᱦᱚᱸᱯᱮ ᱠᱟᱢᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱟᱞᱮ ᱫᱚ ᱩᱫᱽᱫᱮᱥᱥᱚ ᱫᱚ ᱚᱱᱟ ᱠᱟᱱ ᱛᱟᱞᱮᱭᱟ ᱡᱮ ᱟᱯᱮ ᱪᱮᱫ ᱞᱮᱠᱟ ᱠᱟᱛᱮ ᱟᱯᱮ ᱯᱮ ᱞᱟᱦᱟ ᱥᱮᱫ ᱯᱮ ᱛᱟᱲᱟᱢ ᱛᱟᱵᱚᱱᱟ, ᱟᱨ ᱟᱞᱮ ᱞᱮ ᱜᱚᱲᱚ ᱟᱯᱮᱭᱟ ᱟᱯᱮ, ᱟᱨ ᱟᱯᱮ ᱠᱚ ᱜᱚᱲᱚ ᱠᱚ ᱞᱟᱹᱜᱤᱫ ᱜᱮ ᱟᱞᱮ ᱫᱚᱞᱮ ᱦᱮᱡ ᱟᱠᱟᱱᱟ᱾ ᱟᱫᱚ ᱟᱭᱢᱟ ᱠᱟᱛᱷᱟ ᱠᱚ ᱱᱩᱠᱩ ᱠᱚ ᱞᱟᱹᱭᱟᱫ ᱵᱚᱱᱟ᱾ ᱤᱱᱟᱹ ᱵᱟᱨ ᱯᱮ ᱠᱟᱛᱷᱟ ᱨᱚᱲ ᱠᱟᱛᱮ ᱜᱮ ᱤᱧ ᱢᱩᱪᱟᱹᱫᱮᱫ ᱠᱟᱱ ᱛᱟᱵᱚᱱᱟ᱾ ᱥᱟᱱᱟᱢ ᱠᱚ ᱡᱚᱦᱟᱨ᱾